ᱱᱚᱰᱮ ᱯᱮ ᱧᱮᱞ ᱫᱟᱲᱮᱭᱟᱜ ᱠᱟᱱᱟ, ᱢᱟᱲᱟᱝ ᱟᱵᱚᱣᱟᱜ ᱫᱷᱟᱹᱨᱛᱤ ᱱᱚᱜᱼᱚᱭ ᱱᱚᱝᱠᱟ ᱛᱟᱦᱮᱸ ᱠᱟᱱᱟ ᱛᱟᱦᱮᱸ ᱫᱚ᱾ ᱛᱟᱯᱚᱨᱮ ᱤᱱᱟᱹ ᱯᱚᱨᱮ ᱠᱷᱟᱱ ᱱᱚᱰᱮ ᱪᱟᱞᱟᱣ ᱟᱠᱟᱱ ᱞᱮᱠᱟ ᱧᱮᱞ ᱫᱟᱲᱮᱭᱟᱜ ᱠᱟᱱᱟ ᱯᱮ, ᱚᱱᱠᱟ ᱧᱮᱞᱚᱜ ᱠᱟᱱᱟ, ᱵᱟᱴ ᱢᱤᱫᱴᱟᱝ ᱜᱮ ᱞᱟᱭᱤᱴ ᱫᱚ ᱢᱮᱱᱟᱜᱼᱟ᱾ ᱚᱱᱟ ᱯᱷᱳᱴᱳ, ᱟᱡᱟᱜ ᱯᱷᱳᱴᱳ ᱵᱷᱤᱛᱨᱤ ᱨᱮ ᱟᱨᱦᱚᱸ ᱯᱷᱳᱴᱳ ᱢᱮᱱᱟᱜᱼᱟ, ᱧᱮᱞ ᱫᱟᱲᱮᱭᱟᱜ ᱠᱟᱱᱟ ᱯᱮ ᱱᱟ᱾ ᱱᱚᱰᱮ ᱢᱮᱱᱟᱜᱼᱟ ᱟᱭ ᱞᱟᱵᱷ ᱥᱟᱭᱮᱱᱥ ᱚᱞ ᱟᱠᱟᱱᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱜᱟᱛᱮ ᱠᱚ ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱚᱨᱟ ᱥᱟᱭᱮᱱᱥ ᱯᱟᱨᱠ ᱨᱮᱱᱟᱜ ᱢᱮᱡᱤᱠ ᱴᱮᱯ ᱧᱮᱞ ᱫᱟᱲᱮᱭᱟᱜ ᱠᱟᱱᱟ ᱯᱮ᱾ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱦᱩᱭᱩᱜ ᱠᱟᱱᱟ ᱯᱟᱨᱠᱤᱝ ᱮᱨᱤᱭᱟ ᱠᱟᱱᱟ᱾ ᱱᱚᱰᱮ ᱡᱚᱛᱚ ᱜᱟᱹᱰᱤ ᱠᱚ ᱯᱟᱨᱠ ᱦᱩᱭᱩᱜ ᱠᱟᱱᱟ, ᱯᱟᱨᱠᱤᱝ᱾ ᱛᱚ ᱢᱟᱲᱟᱝ ᱥᱮᱫ ᱛᱟᱵᱚᱧ ᱫᱮᱠᱷᱟᱣ ᱟᱵᱚᱱᱟ ᱪᱮᱫ ᱠᱚ ᱢᱮᱱᱟᱜᱼᱟ ᱱᱟᱦᱟᱜ᱾ ᱛᱚᱵᱮ ᱴᱩᱭᱤᱝᱠᱮᱞ᱾ I like science, but I not like. ᱛᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱤᱫᱴᱟᱝ ᱫᱩᱲᱩᱵᱟᱜ ᱠᱚ ᱵᱮᱱᱟᱣ ᱟᱠᱟᱫᱼᱟ᱾ ᱱᱚᱰᱮ ᱯᱟᱞᱮ ᱫᱚ ᱠᱚᱯᱷᱤ ᱠᱚ᱾ ᱱᱚᱰᱮ ᱵᱟᱭ ᱠᱷᱩᱞᱟᱹᱣ ᱟᱠᱟᱱᱟ ᱱᱚᱰᱮ ᱫᱚ᱾ ᱱᱚᱰᱮ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱨᱤᱯᱟᱵᱽᱞᱤᱠ ᱰᱮ ᱨᱮ ᱯᱟᱞᱮᱫ ᱵᱮᱱᱟᱣ ᱞᱮᱫᱼᱟ ᱠᱚ᱾ ᱟᱨ ᱱᱚᱜᱼᱚᱭ ᱱᱚᱝᱠᱟ ᱧᱮᱞ ᱫᱟᱲᱮᱭᱟᱜ ᱠᱟᱱᱟ ᱯᱮ, ᱱᱚᱰᱮ ᱢᱤᱫᱴᱟᱝ ᱢᱮᱱᱟᱜᱼᱟ ᱱᱚᱜᱼᱚᱭ ᱱᱚᱝᱠᱟ᱾ ᱱᱚᱰᱮ ᱧᱮᱞ ᱫᱟᱲᱮᱭᱟᱜ ᱠᱟᱱᱟ ᱯᱮ, ᱱᱚᱰᱮ ᱦᱩᱭᱩᱜ ᱠᱟᱱᱟ ᱴᱤᱠᱤᱴ ᱠᱟᱣᱩᱱᱴᱟᱨ ᱠᱟᱱᱟ ᱱᱟ, ᱱᱚᱜᱼᱚᱭ ᱱᱚᱰᱮ ᱚᱞ ᱟᱠᱟᱱᱟ᱾ ᱟᱨ ᱱᱚᱜᱼᱚᱭ ᱱᱚᱰᱮ ᱧᱮᱞ ᱫᱟᱲᱮᱭᱟᱜ ᱠᱟᱱᱟ ᱯᱮ ᱞᱤᱥᱴ ᱡᱚᱛᱚ᱾ ତ ଏଠି ଟିକେଟ୍ କରାହଉଛି, ଦେଖିପାରୁଥିବେ। ᱟᱨ ᱱᱚᱛᱮ ᱨᱮ ᱡᱚᱛᱚ ᱦᱚᱲ ᱴᱤᱠᱤᱴ ᱮᱫᱼᱟ ᱠᱚ, ᱧᱮᱞ ᱫᱟᱲᱮᱭᱟᱜ ᱠᱟᱱᱟ ᱯᱮ᱾ ᱟᱨ ᱱᱚᱰᱮᱱᱟᱜ ᱜᱚᱴᱟ ᱮᱨᱤᱭᱟ ᱠᱟᱹᱴᱤᱡ ᱤᱧ ᱫᱮᱠᱷᱟᱣ ᱧᱚᱜ ᱟᱯᱮ ᱠᱟᱱᱟ, ᱱᱚᱰᱮᱱᱟᱜ ᱪᱮᱫ ᱞᱮᱠᱟ᱾ ᱛᱚ ᱱᱚᱜᱼᱚᱭ ᱛᱟᱨᱟ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱢᱮᱱᱟᱜᱼᱟ ᱜᱚᱴᱟ ᱮᱨᱤᱭᱟ᱾ ᱛᱚ ᱱᱚᱣᱟ ᱫᱚ ᱮᱠᱪᱩᱭᱮᱞᱤ ᱜᱮᱴ ᱥᱩᱨ ᱠᱷᱚᱱᱟᱜ ᱤᱧ ᱫᱮᱠᱷᱟᱣ ᱟᱯᱮ ᱠᱟᱱᱟ ᱛᱟᱵᱚ᱾ ᱟᱨ ᱱᱚᱛᱮ ᱨᱮ ᱪᱟᱸᱫᱚ ᱦᱟᱹᱥᱩᱨᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱜᱼᱚᱭ ᱱᱚᱰᱮ ᱜᱮᱴ ᱫᱚ ᱢᱮᱱᱟᱜᱼᱟ᱾ ᱟᱨ ᱱᱚᱰᱮ ᱱᱩᱠᱩ ᱧᱮᱞᱮᱜᱼᱟ ᱠᱚ᱾ ᱪᱮᱫ ᱮᱢ ᱧᱮᱞ ᱠᱮᱜᱼᱟ ᱵᱮᱵᱤ? ᱫᱮᱠᱷᱤ ᱯᱟᱹᱭᱞᱩ᱾ ᱣᱟᱣ! ᱱᱚᱣᱟ ᱫᱚ ᱮᱠᱪᱩᱭᱮᱞᱤ ᱨᱤᱯᱷᱞᱮᱠᱥᱚᱜ ᱠᱟᱱᱟ, ᱱᱚᱣᱟ ᱵᱟᱦᱟ ᱢᱤᱫᱴᱟᱜ ᱜᱮ ᱟᱹᱰᱤ ᱰᱷᱮᱨ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱟᱯᱮ ᱦᱚᱸ᱾ ᱮᱴᱟᱜ ᱠᱚ ᱫᱮᱠᱷᱮ ᱱᱟ ᱫᱤᱞᱮ᱾ ᱦᱮᱸ? ᱮᱴᱟᱜ ᱠᱚ ᱫᱮᱠᱷᱮ ᱱᱟ ᱫᱤᱞᱮ᱾ ᱪᱮᱫ ᱞᱮᱠᱟᱢ ᱧᱮᱞᱮᱜᱼᱟ? ନାଇଁ, ନାଇଁ, 5:30ରେ ବନ୍ଦ ହେଇଯାଉଛି ଏଇଟା ବା। ହଉ, ତୁ ଖା, ମୁଁ ଯାଇକି କଣ? ଦେଖିଲୁ? କଣ ଅଛି? କିଛି ନାହିଁ ତ? ᱱᱚᱜᱼᱚᱭ ᱱᱚᱝᱠᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱵᱷᱤᱛᱨᱤ ᱠᱷᱚᱱᱟᱜ᱾ ନେଇଯାଇନଥିଲେ? ହଁ, ଯା। ହଁ, ଯା। କାକିମା, ଦେଖ ବୋଲେ ଟିକେ ହ୍ୱାଇଟ୍ କଲର ଇଏ ଅଛି। ହ୍ୱାଇଟ୍ କଲର ଦେଖାଯାଉ, ହ୍ୱାଇଟ୍ କଲର ପାଇପ୍। ହେଁ? ହ୍ୱାଇଟ୍ କଲର ପାଇପ୍ ଅଛି। ହ୍ୱାଇଟ୍ କଲର ପାଇପ୍ ଅଛି? ଦେଖାଯାଉଛି। क्या है, बताओ। क्या है? पानी को देख के। ᱦᱮᱞᱳ, ᱡᱚᱛᱚ ᱠᱚᱜᱮ ᱡᱚᱦᱟᱨ ᱜᱮ᱾ ᱟᱨ ᱢᱤᱫ ᱫᱷᱟᱣ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱟᱹᱰᱤ ᱫᱤᱱ ᱯᱚᱨᱮ ᱤᱭᱩᱴᱩᱵᱽ ᱠᱷᱚᱱᱟᱜ ᱵᱞᱚᱜ ᱥᱴᱟᱨᱴ ᱦᱩᱭᱩᱜ ᱠᱟᱱᱟ᱾ ᱟᱨ ᱵᱟᱯᱞᱟ ᱠᱚᱨᱮᱱᱟᱜ ᱵᱞᱚᱜ ᱜᱮ ᱛᱟᱦᱮᱸᱫ ᱵᱟᱝ ᱪᱟᱵᱟ ᱞᱮᱱᱟ ᱛᱟᱦᱮᱸ ᱫᱚ, ᱛᱚ ᱚᱱᱟ ᱠᱚᱜᱮ ᱛᱮᱧ ᱟᱯᱞᱳᱰᱮᱜᱼᱟ᱾ ᱟᱨ ᱛᱮᱦᱮᱧ ᱫᱚ ᱦᱩᱭᱩᱜ ᱠᱟᱱᱟ ᱱᱟᱦᱟᱜ 21 ᱮᱯᱨᱤᱞ ᱠᱟᱱᱟ᱾ ᱛᱚ ᱱᱤᱛᱚᱝ ᱟᱞᱮ ᱦᱮᱡ ᱟᱠᱟᱱᱟᱞᱮ ᱥᱟᱭᱮᱱᱥ ᱯᱟᱨᱠ, ᱵᱷᱩᱵᱽᱱᱮᱥᱚᱨ ᱨᱮ ᱢᱮᱱᱟᱜᱼᱟ ᱱᱚᱣᱟ ᱫᱚ᱾ ᱟᱨ ᱱᱚᱣᱟ ᱫᱚ ᱦᱩᱭᱩᱜ ᱠᱟᱱᱟ ᱟᱪᱟᱨᱡᱚ ᱵᱤᱦᱟᱨ ᱥᱩᱨ ᱨᱮ ᱢᱮᱱᱟᱜᱼᱟ ᱱᱚᱣᱟ ᱫᱚ᱾ ᱟᱨ ᱛᱮᱦᱮᱧ ᱡᱚᱛᱚ ᱯᱷᱮᱢᱤᱞᱤ ᱦᱮᱡ ᱟᱠᱟᱱᱟ ᱱᱟᱦᱟᱜ ᱟᱞᱮ ᱱᱚᱰᱮ, ᱟᱯᱮ ᱠᱚᱧ ᱫᱮᱠᱷᱟᱣ ᱦᱚᱪᱚ ᱟᱯᱮᱭᱟ ᱱᱚᱣᱟ ᱵᱷᱩᱵᱽᱱᱮᱥᱚᱨ ᱨᱮᱱᱟᱜ ᱥᱟᱭᱮᱱᱥ ᱯᱟᱨᱠ᱾ ᱛᱚ ᱱᱤᱛᱚᱝ ᱦᱮᱡ ᱥᱮᱴᱮᱨ ᱦᱩᱭ ᱟᱠᱟᱱᱟ ᱱᱟᱦᱟᱜ, 5ᱴᱟ ᱵᱟᱡᱟᱣᱮᱱ ᱜᱮᱭᱟ ᱱᱟᱦᱟᱜ, 5ᱴᱟ, 5:30ᱴᱟ ᱦᱩᱭᱩᱜ ᱠᱟᱱᱟ᱾ ᱟᱨ ᱱᱚᱰᱮᱱᱟᱜ ᱧᱮᱞ ᱯᱮ, ᱟᱨ ᱱᱚᱣᱟ ᱫᱚ ᱦᱩᱭᱩᱜ ᱠᱟᱱᱟ ᱢᱮᱡᱤᱠ ᱴᱮᱯ᱾ ᱛᱚ ᱱᱚᱣᱟ ᱫᱚ ᱧᱮᱞ ᱫᱟᱲᱮᱭᱟᱜ ᱠᱟᱱᱟ ᱯᱮ ᱢᱮᱡᱤᱠ ᱴᱮᱯ᱾ ᱟᱨ ᱢᱮᱡᱤᱠ ᱜᱮ ᱵᱟᱯᱮ ᱧᱮᱞ ᱫᱟᱲᱮᱭᱟᱜ ᱠᱟᱱᱟ ᱚᱠᱟ ᱞᱮᱠᱟ, ᱢᱟᱱᱮ, ᱦᱳᱭ, ᱢᱟᱱᱮ ᱚᱠᱟ ᱠᱷᱚᱱᱟᱜ ᱫᱟᱜ ᱦᱤᱡᱩᱜ ᱠᱟᱱᱟ, ᱧᱮᱞ ᱫᱟᱲᱮᱭᱟᱜ ᱠᱟᱱᱟ ᱯᱮ᱾ ᱢᱮᱡᱤᱠ ᱴᱮᱯ᱾ ᱟᱜᱮ ᱵᱷᱤᱛᱚᱨ ᱠᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱛᱤᱱᱟᱹᱝ ᱪᱮᱛᱟᱱ ᱠᱷᱚᱱᱟᱜ ᱱᱚᱣᱟ ᱫᱟᱜ ᱚᱰᱚᱠᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱚᱠᱟ ᱠᱷᱚᱱᱟᱜ ᱫᱟᱜ ᱚᱰᱚᱠᱚᱜ ᱠᱟᱱᱟ ᱱᱚᱛᱮ ᱢᱟ ᱵᱟᱹᱪᱩᱜ ᱟᱹᱱᱤᱡ᱾ ᱟᱨ ᱱᱚᱣᱟ ᱚᱱᱟ ᱜᱮ ᱢᱮᱡᱤᱠ ᱴᱮᱯ ᱠᱚ ᱢᱮᱱᱮᱜᱼᱟ ᱱᱟᱦᱟᱜ ᱱᱚᱣᱟ᱾ Mama, I am so excited. ᱦᱮᱸ? I am so excited. You are very excited? Okay. ᱦᱮᱸ? ᱥᱚᱱᱩ, ᱛᱤᱱ ᱨᱮ ᱵᱚᱱᱫᱚᱜ ᱠᱟᱱᱟ, ᱛᱤᱱ ᱨᱮ ᱱᱚᱣᱟ? ᱵᱟᱢ ᱠᱩᱞ ᱞᱮᱫᱮᱭᱟ? ᱥᱳ ᱜᱟᱛᱮ ᱠᱚ, ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱧᱮᱞᱚᱜ ᱠᱟᱱᱟ ᱱᱚᱰᱮ ᱠᱷᱚᱱᱟᱜ᱾ ᱟᱨ ᱦᱟᱱᱛᱮ ᱨᱮ ᱪᱟᱸᱫᱚ ᱵᱚᱸᱜᱟ ᱦᱚᱸᱯᱮ ᱧᱮᱞ ᱫᱟᱲᱮᱭᱟᱭ ᱠᱟᱱᱟ, ᱛᱤᱱᱟᱹᱜ ᱱᱟᱯᱟᱭ᱾ ᱟᱨ ᱱᱚᱛᱮ ᱫᱚ ᱱᱚᱜᱼᱚᱭ ᱱᱚᱝᱠᱟ ᱢᱮᱱᱟᱜᱼᱟ ᱜᱚᱴᱟ᱾ ᱛᱚ ᱪᱚᱞᱚ ᱵᱷᱤᱛᱨᱤ ᱥᱮᱫ ᱜᱮ ᱵᱚᱞᱚ ᱠᱟᱛᱮ ᱵᱚᱱ ᱧᱮᱞᱟ ᱚᱱᱟ ᱚᱲᱟᱜ ᱵᱷᱤᱛᱨᱤ ᱨᱮ ᱪᱮᱫ ᱪᱮᱫ ᱠᱚ ᱢᱮᱱᱟᱜᱼᱟ᱾ ᱛᱚ ᱦᱟᱥᱵᱮᱱᱰ ᱛᱟᱹᱠᱤᱱ ᱫᱚ ᱦᱟᱱᱛᱮ ᱠᱤᱱ ᱪᱟᱞᱟᱣᱮᱱᱟ᱾ ᱛᱚ ᱫᱮᱞᱟ᱾ ᱜᱮᱞᱟᱨᱤ᱾ ᱛᱚ ᱱᱚᱰᱮ ᱪᱮᱫ ᱪᱮᱫ ᱠᱚ ᱢᱮᱱᱟᱜᱼᱟ, ᱧᱮᱞᱟᱵᱚ᱾ ᱥᱩᱨᱡᱚ ᱜᱷᱚᱱᱴᱟ᱾ ᱛᱚ ᱜᱟᱛᱮ ᱠᱚ, ᱱᱚᱰᱮ ᱯᱮ ᱧᱮᱞ ᱠᱟᱱᱟ, ᱞᱟᱛᱟᱨ ᱨᱮ ᱫᱟᱜ ᱢᱮᱱᱟᱜᱼᱟ ᱜᱚᱴᱟ ᱱᱚᱣᱟ ᱯᱟᱥᱴᱟ ᱨᱮ᱾ सर चकराता है। हैं? सर चकराता है। सर चकराता है। ᱥᱳ ᱱᱚᱰᱮ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱱᱚᱰᱮ ᱟᱹᱪᱩᱨᱚᱜ ᱠᱟᱱᱟ ᱯᱩᱨᱟᱹ᱾ अर्थ एंड सन, देखो ଏଠି अर्थ एंड सन। ट्विंकल, तुम बोल रही थी ना कैसे घूमता है दुनिया में। अभी मेरी बारी। ᱥᱟᱢᱵᱟᱵ ᱠᱟᱱᱟ ᱵᱷᱤᱛᱨᱤ ᱨᱮ᱾ ଏଇଟା ଦେଖେଇଛି ଗ୍ରାଭିଟେସନ ଫୋର୍ସ କେମିତି କାମ କରେ। ᱱᱟᱰᱮ ᱚᱰᱚᱠ ᱮᱱᱟ᱾ ᱪᱮᱛᱟᱱ, ᱪᱮᱛᱟᱱ ᱤᱫᱤ ᱵᱤᱱ᱾ ऊपर को नहीं जाओ, हाँ, बस। मुझे तुम बोल रहे थे ना कैसे घूमता है दुनिया सूरज के चारों ओर, ये उसको दिखता है, ठीक है, कैसे घूमता है। वाह! ᱟᱨ ᱱᱚᱰᱮ ᱧᱮᱞ ᱫᱟᱲᱮᱭᱟᱜ ᱠᱟᱱᱟ ᱯᱮ, ᱯᱩᱨᱟᱹ ᱜᱷᱮᱨᱟᱣ ᱜᱷᱮᱨᱟᱣ ᱠᱟᱛᱮ ᱫᱟᱜ ᱨᱟᱠᱟᱵ ᱠᱟᱱᱟ᱾ ᱱᱚᱰᱮ ᱠᱷᱚᱱᱟᱜ ᱧᱮᱞ ᱫᱟᱲᱮᱭᱟᱜ ᱠᱟᱱᱟ ᱯᱮ, ᱟᱹᱪᱩᱨᱚᱜ ᱠᱟᱱᱟ ᱪᱮᱛᱟᱱ ᱨᱮ ᱫᱟᱜ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ इधर देखते हैं, सन एंड it's family. ᱚᱸᱰᱮ ᱵᱚᱥ ᱢᱮᱱᱟᱜᱼᱟ, ᱫᱮᱠᱷᱚ᱾ ᱥᱳ ᱦᱟᱡᱵᱮᱱᱰ ᱛᱤᱠᱤᱱ ᱱᱚᱰᱮ ᱠᱤᱱ ᱠᱚᱭᱚᱜ ᱟᱠᱟᱜᱼᱟ᱾ ᱱᱚᱰᱮ ᱚᱞ ᱟᱠᱟᱱᱟ᱾ ଏଠି ଖସିଗଲେ ଏଇଟା ପାହାଡ଼ ହେଇଯାଏ। ଦୁଇ ସାଇଡ୍ ପାହାଡ଼, ଏଟା ଭୂଇଁ। ଆଗରେ ପ୍ଲେନ୍ ଥାଏ। ହଁ। ଏମିତି ସେଟା ଖସିଗଲେ ମଝି ଭୂଇଁଟା ଆଉ ପାହାଡ଼। ଏମିତି ପାହାଡ଼। ଏଇଟା ସାଇଡ୍ ସାଇଡ୍। ᱱᱚᱰᱮ ᱯᱮ ᱧᱮᱞ ᱫᱟᱲᱮᱭᱟᱜ ᱠᱟᱱᱟ, ᱢᱟᱲᱟᱝ ᱟᱵᱚᱣᱟᱜ ᱫᱷᱟᱹᱨᱛᱤ ᱱᱚᱜᱼᱚᱭ ᱱᱚᱝᱠᱟ ᱛᱟᱦᱮᱸ ᱠᱟᱱᱟ ᱛᱟᱦᱮᱸ ᱫᱚ, ᱛᱟᱯᱚᱨᱮ ᱤᱱᱟᱹ ᱛᱟᱭᱚᱢ ᱛᱮ ᱱᱚᱜᱼᱚᱭ ᱱᱚᱝᱠᱟᱭᱮᱱᱟ, ᱫᱮᱱ ᱤᱱᱟᱹ ᱛᱟᱭᱚᱢ ᱛᱮ ᱱᱚᱜᱼᱚᱭ, ᱛᱟᱯᱚᱨᱮ ᱱᱚᱜᱼᱚᱭ, ᱟᱨ ᱱᱤᱛᱚᱜ ᱫᱚ ᱱᱚᱜᱼᱚᱭ ᱱᱚᱝᱠᱟ ᱢᱮᱱᱟᱜᱼᱟ, ᱧᱮᱞ ᱫᱟᱲᱮᱭᱟᱜ ᱠᱟᱱᱟ ᱯᱮ᱾ ᱟᱨ ᱢᱟᱲᱟᱝ ᱟᱜ ᱫᱚ ᱫᱮᱠᱷᱟᱣ ᱯᱮ ᱱᱚᱰᱮ, ᱟᱨ ᱱᱚᱰᱮ ᱡᱚᱛᱚᱣᱟᱜ ᱫᱮᱠᱷᱟᱜ ᱠᱟᱱᱟ, ᱚᱠᱟ ᱞᱮᱠᱟ ᱛᱟᱦᱮᱸ ᱠᱟᱱᱟ ᱫᱷᱟᱹᱨᱛᱤ, ᱚᱠᱟ ᱞᱮᱠᱟ ᱵᱟᱝᱟ, ᱚᱠᱟ ᱞᱮᱠᱟᱛᱮ ᱡᱚᱛᱚ ᱦᱟᱹᱴᱤᱧ ᱮᱱᱟ ᱦᱟᱱᱛᱮ ᱱᱟᱛᱮ᱾ ᱥᱳ ᱡᱚᱛᱚ ᱱᱚᱣᱟᱭ ᱫᱮᱠᱷᱟᱣ ᱠᱟᱜᱼᱟ ᱱᱚᱰᱮ᱾ ᱵᱟᱭ ᱡᱷᱟᱴᱠᱟ᱾ पापा रखेंगे। पापा, यहाँ पर हाथ में झटका लगेगा। ᱛᱚ ᱱᱩᱠᱩᱣᱟᱜ ᱥᱠᱩᱞ ᱨᱮᱦᱚᱸ ᱱᱚᱣᱟ ᱠᱚᱜᱮ ᱯᱟᱲᱦᱟᱣᱮᱫ ᱠᱚᱣᱟ ᱠᱚ ᱱᱤᱛᱚᱝ᱾ ᱛᱚ ᱱᱚᱰᱮ ᱡᱚᱛᱚᱣᱟᱜ ᱱᱚᱰᱮ ᱫᱮᱠᱷᱟᱣ ᱟᱠᱟᱫ ᱠᱚ᱾ କରେଣ୍ଟ ଲାଗିଲା। କରେଣ୍ଟ ଟାଣି ଲଟକା। ᱠᱚᱨᱮᱱᱴ ᱠᱟᱱᱟ ᱱᱚᱰᱮ ᱫᱚ᱾ Oh my God, current ଲାଗିଯାଉଛି ଏଥିରେ। ଲେଟକା ଏବେ ଧରି ଦେଇଛି। ଓ, କରେଣ୍ଟ ଲାଗିଯାଉଛି ସମସ୍ତଙ୍କୁ। Oh my God. ହଁ, ସେପଟେ ଦେଖିଲେ? ନା, ନା, ଯା। 6ଟା ବେଳକୁ ବନ୍ଦ ହେଇଯିବ, ତିନିଟା ଗ୍ୟାଲେରୀ ଅଛି ଘରେ। ଆଚ୍ଛା, ଆଚ୍ଛା। ସେପଟଟା। ଚାଲ, ଆସ, ଯାଇକି ଆସ। ଏଟା ପ୍ରେସ୍ କଲେ କ'ଣ ହବ? ତା ମନକୁ ଚାଲିବ। ଚାଲିବ, ଆଚ୍ଛା। ᱥᱟᱭᱠᱮᱞᱤᱝ ᱱᱚᱰᱮ ᱠᱚᱨᱟᱣᱮᱫᱼᱟ, ᱧᱮᱞ ᱫᱟᱲᱮᱭᱟᱜ ᱠᱟᱱᱟ᱾ ᱟᱨᱦᱚᱸ ᱱᱚᱛᱮ ᱢᱮᱱᱟᱜ ᱜᱮᱭᱟ, ᱥᱳ ᱱᱚᱛᱮ ᱪᱚᱞᱤᱧ ᱫᱮᱠᱷᱟᱣ ᱟᱯᱮᱭᱟ ᱛᱟᱵᱚ᱾ ᱢᱮᱴᱤᱥ ᱜᱮᱞᱟᱨᱤ᱾ ट्विंकल, यहाँ पे मैथ पढ़ाई करो, चलो। मैथ पढ़ाई करो यहाँ पे, मैथ गैलरी है ये। ये सब अभी तक नहीं आया तुम्हारा। ᱱᱚᱜᱼᱚ ᱱᱚᱝᱠᱟ ᱮᱨᱤᱭᱟ ᱢᱮᱱᱟᱜᱼᱟ ᱱᱚᱣᱟ ᱵᱷᱤᱛᱨᱤ ᱨᱮ᱾ ᱡᱚᱛᱚ ᱱᱚᱣᱟ ᱢᱮᱛᱷ ᱠᱚᱣᱟᱜ ᱢᱚᱛ ᱠᱚ ᱵᱩᱡᱷᱟᱹᱣᱟᱜ ᱡᱤᱱᱤᱥ ᱢᱮᱱᱟᱜᱼᱟ ᱱᱚᱰᱮ᱾ ᱥᱳᱱᱩ, ᱮᱯᱲᱮ ᱟᱥ᱾ ऐसा नहीं है ना, तुम्हारा रेड की क्रॉस नहीं होगा। Way to mirror gallery. ତ ମ୍ୟୁଜିକ, ମିରର ମ୍ୟୁଜିକ। ᱩᱫᱽᱜᱟᱹᱨ ᱪᱟᱵᱟᱭᱮᱱᱟ, ᱟᱹᱰᱤ ᱥᱚᱠᱛᱚ ᱜᱚᱨᱚᱢ ᱵᱩᱡᱷᱟᱹᱜ ᱠᱟᱱᱟ ᱱᱚᱣᱟ ᱵᱷᱤᱛᱨᱤ ᱨᱮ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱢᱤᱨᱚᱨ ᱢᱮᱡᱤᱠ᱾ ᱴᱩᱭᱤᱝᱠᱮᱞ ᱰᱟᱱᱥ ᱜᱮ᱾ ᱯᱷᱳᱴᱳ ᱛᱤᱥ ᱵᱮᱱᱟᱣ? ᱱᱚᱰᱮ ᱯᱮ ᱧᱮᱞ ᱫᱟᱲᱮᱭᱟᱜ ᱠᱟᱱᱟ, ᱦᱟᱱᱛᱮ ᱱᱟᱛᱮ ᱛᱤᱱᱟᱹᱜ ᱢᱤᱫᱴᱟᱜ ᱜᱮ ᱜᱳᱞ ᱢᱮᱱᱟᱜᱼᱟ, ᱵᱟᱴ ᱟᱹᱰᱤ ᱰᱷᱮᱨ, ᱢᱟᱱᱮ ᱟᱹᱰᱤ ᱡᱤᱞᱤᱧ ᱵᱷᱩᱜᱟᱹᱜ ᱪᱟᱞᱟᱣ ᱟᱠᱟᱱ ᱞᱮᱠᱟ ᱧᱮᱞ ᱫᱟᱲᱮᱭᱟᱜ ᱠᱟᱱᱟ ᱯᱮ, ᱚᱱᱠᱟ ᱧᱮᱞᱚᱜ ᱠᱟᱱᱟ, ᱵᱟᱴ ᱢᱤᱫᱴᱟᱝ ᱜᱮ ᱞᱟᱭᱤᱴ ᱫᱚ ᱢᱮᱱᱟᱜᱼᱟ᱾ ଏଇଠି ପୁରା କେମିତି ଦେଖାଯାଉଛି ଏଇଟା? ପୁରା ଉଞ୍ଚା। ଗେଡ଼ା। ଓ, ଆଚ୍ଛା, ଏଇଠି ଇଏ ଦୁଆର ଅଛି। ମେରି ହଜିଯିବ, ରହ, ରହ, ରହ। ତାକୁ ଧର, ହୁଏ ପଳେଇଲା। କୁଟି ହେଇଯିବ ସେ, ଧର ତାକୁ। ᱛᱚ ᱱᱚᱜᱼᱚᱭ ᱯᱮ ᱧᱮᱞ ᱫᱟᱲᱮᱭᱟᱜ ᱠᱟᱱᱟ ᱵᱷᱩᱞ ᱵᱷᱩᱞᱤᱭᱟ᱾ ᱛᱚ ᱜᱚᱴᱟ ᱢᱤᱨᱚᱨ ᱞᱟᱜᱟᱣ ᱠᱟᱱᱟ᱾ ᱚᱠᱟ ᱥᱮᱫ, ᱚᱠᱟ ᱥᱮᱫ ᱪᱟᱞᱟᱜ ᱵᱟᱭ ᱴᱷᱤᱠᱟᱹᱜ ᱠᱟᱱᱟ᱾ ᱳ ᱢᱟᱭ ᱜᱚᱰ, ᱜᱚᱴᱟ ᱜᱮ ᱢᱤᱨᱚᱨ ᱜᱮ᱾ ᱵᱮᱵᱤ, ᱚᱠᱟ ᱥᱮᱫ ᱮᱢ ᱪᱟᱞᱟᱜ ᱠᱟᱱᱟ? ᱚᱠᱟ ᱠᱚᱨᱮ ᱛᱟᱹᱠᱤᱡᱚᱜ ᱠᱟᱱᱟᱭ ᱴᱩᱭᱤᱝᱠᱮᱞ ᱫᱚ? ଏପଟେ। ଏପଟେ ଆ, ᱯᱩᱨᱟᱹ ᱱᱚᱰᱮ ᱟᱫ ᱠᱟᱱᱟ᱾ ଓ, ଏପଟେ, କୁଆଡ଼େ? ଓ ମାଇ ଗଡ୍। ᱱᱚᱜᱼᱚᱭ ᱯᱮ ᱧᱮᱞ ᱫᱟᱲᱮᱭᱟᱜ ᱠᱟᱱᱟ, ᱚᱠᱟ ᱥᱮᱫ, ᱚᱠᱟ ᱥᱮᱫ ᱪᱟᱞᱟᱣ ᱠᱟᱱᱟ, ᱵᱟᱭ ᱴᱷᱤᱠᱟᱹᱜ ᱠᱟᱱᱟ᱾ ᱳ, ᱳ, ᱟᱪᱪᱷᱟ, ᱱᱚᱰᱮ ᱚᱰᱚᱠ ᱟᱠᱟᱱᱟ᱾ ᱚᱠᱟ ᱨᱮᱵᱚᱱ ᱵᱚᱞᱚ ᱞᱮᱱᱟ? ᱟᱪᱪᱷᱟ, ᱦᱟᱸᱰᱮ ᱵᱚᱱ ᱵᱚᱞᱚ ᱞᱮᱱᱟ, ᱱᱟᱰᱮ ᱵᱚᱱ ᱚᱰᱚᱠ ᱮᱱᱟ᱾ ᱟᱪᱪᱷᱟ, ᱦᱟᱸᱰᱮ ᱞᱮ ᱵᱚᱞᱚ ᱞᱮᱱᱟ ᱛᱟᱦᱮᱸᱫ, ᱱᱚᱰᱮ ᱞᱮ ᱚᱰᱚᱠ ᱮᱱᱟ᱾ ᱛᱚ ᱜᱟᱛᱮ ᱠᱚ, ᱱᱚᱰᱮ ᱯᱮ ᱧᱮᱞ ᱫᱟᱲᱮᱭᱟᱜ ᱠᱟᱱᱟ, ᱱᱚᱰᱮ ᱢᱮᱱᱟᱭᱟ ᱯᱷᱳᱴᱳ ᱢᱳᱱᱟᱞᱤᱥᱟ᱾ ᱢᱳᱱᱟᱞᱤᱥᱟ ᱦᱟᱜ ᱯᱷᱳᱴᱳ ᱢᱮᱱᱟᱜᱼᱟ, ᱵᱟᱴ ᱚᱱᱟ ᱯᱷᱳᱴᱳ, ᱟᱡᱟᱜ ᱯᱷᱳᱴᱳ ᱵᱷᱤᱛᱨᱤ ᱨᱮ ᱟᱨᱦᱚᱸ ᱯᱷᱳᱴᱳ ᱢᱮᱱᱟᱜᱼᱟ, ᱧᱮᱞ ᱫᱟᱲᱮᱭᱟᱜ ᱠᱟᱱᱟ ᱯᱮ, ᱱᱚᱰᱮᱧ ᱫᱮᱠᱷᱟᱣ ᱟᱯᱮᱭᱟ᱾ ᱚᱱᱟ ᱯᱷᱳᱴᱳ ᱵᱷᱤᱛᱨᱤ ᱨᱮ ᱟᱨᱦᱚᱸ ᱟᱹᱰᱤ ᱰᱷᱮᱨ ᱯᱷᱳᱴᱳ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱᱟ ᱯᱮ, ᱟᱹᱰᱤ ᱰᱷᱮᱨ᱾ ᱟᱨ ᱱᱚᱛᱮ ᱠᱟᱹᱴᱤᱡ ᱡᱤᱞᱤᱧ ᱠᱷᱚᱱᱟᱜ ᱫᱚ ᱱᱚᱜᱼᱚᱭ ᱧᱮᱞ ᱫᱟᱲᱮᱭᱟᱜ ᱠᱟᱱᱟ ᱯᱮ, ᱢᱳᱱᱟᱞᱤᱥᱟ ᱦᱟᱜ ᱯᱷᱳᱴᱳ ᱧᱮᱞ ᱧᱟᱢᱚᱜ ᱠᱟᱱᱟ᱾ ᱜᱟᱛᱮ ᱠᱚ, ᱟᱨ ᱱᱚᱰᱮ ᱯᱩᱨᱟᱹ ᱥᱩᱨ ᱠᱷᱚᱱᱟᱜ ᱧᱮᱞ ᱞᱮᱠᱷᱟᱱ ᱱᱚᱰᱮ ᱟᱹᱰᱤ ᱜᱟᱱ ᱯᱷᱳᱴᱳ ᱢᱮᱱᱟᱜᱼᱟ᱾ ᱥᱳ ᱜᱟᱛᱮ ᱠᱚ, ᱱᱤᱛᱚᱜ ᱫᱚ ᱚᱸᱰᱮ ᱧᱮᱞ ᱵᱟᱲᱟ ᱦᱩᱭ ᱠᱮᱜᱼᱟ ᱞᱮ, ᱡᱟᱦᱟᱸ ᱟᱯᱮ ᱠᱚᱧ ᱫᱮᱠᱷᱟᱣᱟᱫ ᱯᱮᱭᱟ ᱵᱷᱤᱛᱨᱤ ᱨᱮ ᱪᱮᱫ ᱪᱮᱫ ᱠᱚ ᱛᱟᱦᱮᱸ ᱠᱟᱱᱟ ᱛᱟᱦᱮᱸ ᱫᱚ᱾ ᱟᱨ ᱱᱤᱛᱚᱝ ᱦᱟᱱᱟ ᱯᱟᱨᱠ ᱥᱮᱫ ᱱᱟᱦᱟᱜ ᱪᱟᱞᱟᱣ ᱦᱩᱭᱩᱜ ᱠᱟᱱᱟ᱾ ᱟᱨ ᱵᱤᱴᱤ ᱫᱚ ᱦᱟᱸᱰᱮ ᱰᱷᱤᱞᱣᱟᱹᱝ ᱠᱟᱱᱟ, ᱩᱱᱤ ᱵᱟᱭ ᱦᱤᱡᱩᱜ ᱥᱟᱱᱟ ᱠᱟᱱᱟ᱾ ᱥᱳ ᱤᱧ ᱜᱮ ᱢᱟᱲᱟᱝ ᱦᱟᱛᱟᱲᱚᱜ ᱠᱟᱹᱱᱟᱹᱧ ᱛᱟᱦᱞᱮ, ᱟᱨ ᱟᱯᱮ ᱠᱚᱧ ᱫᱮᱠᱷᱟᱣ ᱟᱯᱮᱭᱟ ᱛᱟᱵᱚ ᱚᱱᱛᱮ ᱨᱮ ᱪᱮᱫ ᱪᱮᱫ ᱡᱤᱱᱤᱥ ᱢᱮᱱᱟᱜᱼᱟ᱾ ᱛᱚ ᱚᱸᱰᱮ ᱜᱮ ᱪᱟᱞᱟᱜ ᱠᱟᱹᱱᱟᱹᱧ᱾ ᱧᱮᱞ ᱫᱟᱲᱮᱭᱟᱜ ᱠᱟᱱᱟ, ᱱᱚᱰᱮ ᱢᱮᱱᱟᱜᱼᱟ ᱟᱭ ᱞᱟᱵᱷ ᱥᱟᱭᱮᱱᱥ ᱚᱞ ᱟᱠᱟᱱᱟ, ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ᱾ ᱱᱚᱰᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱢᱟᱨᱟᱝ ᱩᱱᱤ ᱜᱮᱜᱮᱫ, ᱪᱤᱞᱤ ᱠᱚ ᱢᱮᱛᱟ ᱠᱚᱣᱟ? ᱪᱤᱞᱤ ᱠᱚ ᱢᱮᱛᱟ ᱠᱚᱣᱟ ᱱᱩᱠᱩ ᱫᱚ? ᱨᱚᱠᱚᱡ ᱞᱮᱠᱟᱱ ᱠᱚ, ᱚᱡᱽᱨᱟ ᱨᱚᱠᱚᱡ᱾ ᱡᱟᱦᱟᱸ ᱵᱟᱠᱚ ᱡᱚᱢ ᱠᱚᱣᱟ, ᱫᱟᱨᱮ ᱠᱚᱨᱮ ᱠᱚ ᱡᱟᱯᱟᱜ ᱠᱚᱜᱼᱟ, ᱵᱷᱤᱛ ᱠᱚᱨᱮ ᱠᱚ ᱡᱟᱯᱟᱜ ᱠᱚᱜᱼᱟ, ᱡᱟᱦᱟᱸ ᱨᱚᱠᱚᱡ, ᱩᱱᱠᱩ ᱠᱟᱱᱟ ᱠᱚ᱾ ᱱᱚᱰᱮ ᱯᱮ ᱧᱮᱞ ᱫᱟᱲᱮᱭᱟᱠᱚ ᱠᱟᱱᱟ᱾ ᱟᱨ ᱱᱚᱛᱮ ᱫᱮᱞᱟ ᱞᱟᱛᱟᱨ ᱥᱮᱫ ᱤᱧ ᱫᱮᱠᱷᱟᱣ ᱯᱮᱭᱟ, ᱞᱟᱛᱟᱨ ᱥᱮᱫ ᱨᱮ ᱪᱮᱫ ᱪᱮᱫ ᱠᱚ ᱢᱮᱱᱟᱜᱼᱟ᱾ ᱛᱚ ᱟᱹᱰᱤ ᱥᱚᱠᱛᱚ ᱩᱫᱽᱜᱟᱹᱨ ᱠᱟᱱᱟ ᱚᱱᱟ ᱨᱩᱢ ᱵᱷᱤᱛᱨᱤ ᱨᱮ ᱛᱟᱦᱮᱸ ᱫᱚ᱾ ᱟᱨ ᱱᱤᱛᱚᱜ ᱠᱟᱹᱴᱤᱡ ᱵᱮᱥ ᱫᱷᱟᱨᱟ ᱦᱟᱣᱟ ᱠᱚ ᱵᱟᱡᱟᱣ ᱦᱤᱡᱩᱜ ᱠᱟᱱᱛᱮ ᱵᱮᱥ ᱫᱷᱟᱨᱟ ᱵᱩᱡᱷᱟᱹᱜ ᱠᱟᱱᱟ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ ᱛᱤᱱᱟᱹᱜ ᱱᱟᱯᱟᱭ ᱱᱚᱰᱮ ᱫᱟᱜ ᱢᱮᱱᱟᱜᱼᱟ᱾ ᱛᱚ ᱟᱯᱮ ᱠᱚᱧ ᱫᱮᱠᱷᱟᱣ ᱟᱯᱮᱭᱟ ᱛᱟᱵᱚᱱ ᱦᱟᱸᱜ᱾ ᱱᱚᱰᱮ ᱯᱮ ᱧᱮᱞ ᱫᱟᱲᱮᱭᱟᱜᱼᱟ ᱫᱟᱜ᱾ ᱱᱚᱰᱮ ᱯᱩᱨᱟᱹ ᱥᱩᱭᱢᱤᱝ ᱯᱩᱞ ᱞᱮᱠᱟ ᱠᱚ ᱵᱮᱱᱟᱣ ᱠᱟᱜᱼᱟ᱾ ᱢᱤᱫᱴᱟᱝ ᱟᱦᱟᱨ ᱢᱮᱱᱟᱜᱼᱟ᱾ ᱟᱨ ᱱᱚᱰᱮ ᱧᱮᱞ ᱫᱟᱲᱮᱭᱟᱜᱼᱟ᱾ ᱚᱱᱠᱟ ᱛᱮᱵᱚᱱ ᱪᱟᱞᱟᱜᱼᱟ ᱫᱮᱞᱟ᱾ ᱟᱨ ᱱᱚᱝᱠᱟ ᱛᱮᱦᱚᱸ ᱢᱤᱫᱴᱟᱝ ᱨᱟᱥᱛᱟ ᱢᱮᱱᱟᱜᱼᱟ, ᱦᱟᱱᱟ ᱯᱟᱥᱴᱟ ᱟᱬᱜᱚ ᱟᱠᱟᱱᱟ᱾ ᱫᱟᱜ ᱛᱤᱱᱟᱹᱜ ᱱᱚᱰᱮ ᱧᱮᱞ ᱫᱟᱲᱮᱭᱟᱜ ᱠᱟᱱᱟ ᱯᱮ᱾ ᱡᱚᱨᱚᱜ ᱠᱟᱱᱟ᱾ ᱠᱚᱣᱟ᱾ ᱟᱨ ᱮᱠᱪᱩᱭᱮᱞᱤ ᱱᱚᱰᱮ 6ᱴᱟ ᱨᱮ ᱵᱚᱱᱫᱚᱜᱼᱟ, ᱥᱳ 6ᱴᱟ ᱵᱟᱡᱟᱣᱮᱱ ᱜᱮᱭᱟ᱾ ᱟᱨ ᱠᱟᱹᱴᱤᱡ ᱞᱮᱴ ᱞᱮ ᱦᱮᱡ ᱮᱱᱟ, 5 ᱵᱟᱡᱮ ᱜᱮᱞᱮ ᱦᱮᱡ ᱟᱠᱟᱱᱟ ᱥᱮ, 1 ᱜᱷᱚᱱᱴᱟ ᱜᱮᱞᱮ ᱫᱟᱬᱟ ᱟᱠᱟᱫᱼᱟ᱾ ᱟᱨ ᱱᱤᱛᱚᱜ ᱥᱚᱠᱛᱚ ᱦᱚᱭᱮᱜᱼᱟ, ᱯᱷᱤᱨ ᱯᱷᱤᱨᱮᱜᱼᱟᱭ ᱜᱚᱴᱟ᱾ ᱱᱚᱰᱮ ᱪᱮᱛᱟᱱ ᱠᱷᱚᱱᱤᱧ ᱧᱮᱞ ᱦᱚᱪᱚ ᱯᱮᱭᱟ ᱛᱟᱵᱚ᱾ ᱱᱤᱦᱟᱹᱛ ᱠᱚᱢᱮᱱᱴ ᱠᱟᱛᱮ ᱞᱟᱹᱭ ᱟᱹᱞᱤᱧ ᱯᱮ, ᱟᱨ ᱚᱠᱚᱭ ᱠᱚ ᱱᱟᱦᱟᱜ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱛᱚ ᱟᱹᱞᱤᱧᱟᱜ ᱪᱮᱱᱮᱞ ᱨᱮ ᱱᱟᱦᱟᱜ ᱥᱟᱵᱥᱠᱨᱟᱭᱤᱵ ᱯᱮ᱾ ᱟᱨ ᱱᱤᱛᱚᱜ ᱯᱩᱨᱟᱹ ᱯᱷᱤᱨ ᱯᱷᱤᱨᱮᱜᱼᱟ ᱠᱚ, ᱚᱰᱚᱠᱚᱜ ᱞᱟᱹᱭᱮᱫᱼᱟ ᱠᱚ᱾ ᱥᱳ ᱛᱮᱦᱮᱧ ᱞᱟᱹᱜᱤᱫ ᱱᱤᱛᱚᱜ ᱜᱮ ᱵᱟᱭ ᱵᱟᱭ, ᱡᱚᱦᱟᱨ ᱜᱮ᱾